ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱚᱪᱪᱷᱮ ᱥᱮᱛᱟᱜ ᱨᱮ ᱚᱲᱟᱜ ᱞᱮ ᱪᱟᱞᱟᱜ ᱠᱟᱱᱟ᱾ 6:10 ᱨᱮ ᱵᱟᱥ ᱢᱮᱱᱟᱜ ᱛᱟᱞᱮᱭᱟ᱾ ᱦᱚᱪᱪᱷᱮ ᱯᱟᱹᱭᱞᱟᱹ ᱵᱟᱵᱟ ᱟᱨ ᱤᱧ, ᱤᱧ ᱵᱟᱵᱟᱭ ᱟᱹᱜᱩ ᱦᱚᱴᱚ ᱠᱟᱜ ᱞᱤᱧᱟ, ᱛᱟᱨᱯᱚᱨᱮ ᱤᱧ ᱵᱷᱟᱹᱭ ᱟᱨ ᱵᱟᱵᱟ ᱟᱡ ᱵᱟᱵᱟᱭ ᱟᱹᱜᱩ ᱦᱚᱴᱚ ᱠᱟᱠᱤᱱᱟᱭ᱾ ᱢᱟᱱᱮ ᱤᱧ ᱵᱷᱟᱹᱭ ᱫᱚ ᱠᱚᱞᱮᱡᱽ ᱮ ᱪᱟᱞᱟᱜ ᱠᱟᱱᱟ ᱟᱨ ᱟᱞᱮ ᱫᱚ ᱚᱲᱟᱜ ᱞᱮ ᱪᱟᱞᱟᱜ ᱠᱟᱱᱟ᱾ ᱛᱚ ᱞᱟᱹᱭᱫᱟᱭ ᱤᱧ ᱦᱚᱸᱧ ᱪᱟᱞᱟᱜᱼᱟ ᱥᱮᱛᱟᱜ ᱨᱮᱜᱮ᱾ ᱟᱨ ᱵᱟᱵᱟ ᱨᱮᱱ ᱟᱡ ᱢᱟᱥᱤ ᱟᱨ ᱟᱡ ᱢᱟᱢᱟ, ᱩᱱᱤ ᱫᱚ ᱥᱩᱵᱷᱚ ᱯᱮ ᱴᱷᱟᱹᱣᱠᱟᱹᱭᱮ ᱠᱟᱱ ᱜᱮᱭᱟ, ᱡᱟᱦᱟᱸᱭ ᱤᱧᱟᱹᱜ ᱵᱞᱚᱜ ᱯᱮ ᱧᱮᱞ ᱛᱤᱧ ᱜᱮᱭᱟ᱾ ᱦᱚᱪᱪᱷᱮ ᱱᱩᱠᱤᱱ ᱫᱚ ᱴᱤᱭᱩᱥᱚᱱ ᱠᱤᱱ ᱦᱮᱡ ᱟᱠᱟᱱᱟ, ᱟᱫᱚ ᱟᱹᱣᱨᱤ ᱟᱨᱟᱢᱵᱷᱚᱜ ᱛᱟᱠᱚᱣᱟ, ᱳᱭ ᱡᱚᱱᱱᱚ ᱠᱤᱱ ᱞᱟᱹᱭᱫᱟ ᱧᱟᱯᱟᱢ ᱦᱤᱡᱩᱜ ᱟᱵᱚ᱾ ᱟᱫᱚ ᱠᱤᱱ ᱦᱮᱡ ᱟᱠᱟᱱᱟ, ᱜᱚᱞᱯᱷᱚ ᱠᱮᱫᱟᱞᱮ, ᱟᱫᱚ ᱠᱤᱱ ᱪᱟᱞᱟᱣᱱᱟ᱾ ᱟᱨ ᱟᱞᱮ ᱦᱚᱸ ᱦᱚᱸᱜᱼᱚᱭ ᱵᱟᱥ ᱥᱴᱮᱱᱰ ᱨᱮ ᱟᱬᱜᱚ ᱠᱟᱛᱮ ᱛᱤᱭᱟᱹᱜ ᱠᱮᱫᱟᱞᱮ, ᱛᱟᱲᱟᱢ ᱤᱫᱤᱭᱮᱫᱟᱞᱮ᱾ ᱚᱱᱟ ᱫᱚ ᱟᱞᱮᱭᱟᱜ ᱛᱚᱞᱟ ᱜᱮ ᱠᱟᱱ ᱛᱟᱞᱮᱭᱟ, ᱵᱟᱝ ᱦᱟᱨᱟ ᱟᱠᱟᱱ ᱛᱟᱞᱮᱭᱟ ᱮᱠᱷᱚᱱᱳ, ᱠᱟᱹᱴᱤᱡ ᱠᱟᱹᱴᱤᱡ ᱜᱮᱛᱟᱞᱮᱭᱟ᱾ ᱛᱤᱥ ᱪᱚ ᱦᱩᱲᱩ ᱨᱚᱦᱚᱭᱚᱜᱼᱟ ᱱᱤᱭᱟᱹ ᱫᱷᱟᱣ ᱫᱚ᱾ ᱫᱟᱜ ᱜᱮ ᱵᱟᱭ ᱫᱟᱜ ᱮᱫᱟ, ᱠᱷᱮᱛ ᱠᱚᱯᱮ ᱧᱮᱞ ᱮᱫᱟ ᱪᱮᱫ ᱞᱮᱠᱟ ᱟᱸᱡᱮᱫ ᱥᱩᱠᱟᱹᱴ ᱟᱠᱟᱱᱟ᱾ ᱟᱨ ᱦᱚᱸᱜᱼᱚᱭ ᱛᱟᱲᱟᱢ ᱠᱟᱫᱟᱞᱮ ᱠᱷᱮᱛ ᱠᱷᱮᱛ ᱛᱮ, ᱢᱟᱱᱮ ᱠᱷᱮᱛ ᱨᱟᱥᱛᱟ ᱛᱮᱫᱚ ᱥᱩᱨᱩᱜᱼᱟ, ᱨᱟᱥᱛᱟ ᱫᱚ ᱵᱟᱝ, ᱱᱚᱝᱠᱟ ᱛᱮᱜᱮ ᱜᱮ ᱵᱮᱥᱤ ᱦᱚᱲ ᱠᱚ ᱪᱟᱞᱟᱜ ᱦᱤᱡᱩᱜ ᱜᱮᱭᱟ᱾ ᱡᱩᱫᱤ ᱨᱟᱥᱛᱟ ᱛᱮ ᱵᱟᱠᱚ ᱪᱟᱞᱟᱜᱼᱟ, ᱨᱟᱥᱛᱟ ᱛᱮᱜᱮ ᱫᱚ ᱠᱟᱹᱴᱤᱡ ᱟᱹᱪᱩᱨ ᱦᱩᱭᱩᱜᱼᱟ, ᱳᱭ ᱡᱚᱱᱱᱚ ᱟᱞᱮ ᱦᱚᱸ ᱱᱚᱝᱠᱟ ᱛᱮᱜᱮ ᱞᱮ ᱛᱟᱲᱟᱢ ᱠᱟᱫᱟ᱾ ᱧᱮᱞ ᱫᱟᱯᱮ ᱢᱤᱫᱴᱮᱱ ᱫᱟᱜ ᱵᱟᱹᱱᱩᱜ, ᱪᱤᱠᱟᱹ ᱛᱮᱪᱚ ᱦᱩᱲᱩ ᱨᱚᱦᱚᱭᱚᱜᱼᱟ ᱠᱮ ᱡᱟᱱᱮ, ᱥᱚᱵᱩᱡᱮ ᱥᱚᱵᱩᱡ ᱧᱮᱞᱚᱜ ᱠᱟᱱᱟ᱾ ᱟᱨ ᱤᱧ ᱫᱩᱧ ᱦᱮᱢ ᱞᱮᱫᱮᱭᱟ, ᱵᱟᱵᱟᱧ ᱞᱟᱸᱜᱟᱭᱮᱱᱟ, ᱳᱭ ᱡᱚᱱᱱᱚ ᱟᱡ ᱵᱟᱵᱟᱧ ᱢᱮᱛᱟᱭ ᱠᱟᱱᱟ, ᱵᱟᱵᱟ, ᱟᱡ ᱵᱟᱵᱟ, ᱢᱮᱛᱟᱭ ᱠᱟᱱᱟ, "ᱟᱢ ᱦᱮᱢᱮ ᱢᱮ ᱠᱟᱹᱴᱤᱡ, ᱦᱮᱢ ᱤᱫᱤᱭᱮ ᱢᱮ, ᱪᱚᱞᱚ ᱚᱲᱟᱜ ᱫᱷᱟᱹᱵᱤᱡ, ᱤᱧ ᱫᱩᱧ ᱞᱟᱸᱜᱟ ᱪᱟᱵᱟᱭᱮᱱᱟ᱾" ᱟᱫᱚ ᱱᱚᱜᱼᱚᱭ ᱛᱟᱲᱟᱢ ᱠᱟᱜ ᱜᱮᱭᱟᱞᱮ, ᱪᱟᱞᱟᱜ ᱠᱟᱱᱟᱞᱮ᱾ ᱱᱚᱜᱼᱚᱭ ᱚᱲᱟᱜ ᱠᱚ ᱛᱤᱭᱟᱹᱜ ᱠᱟᱛᱮ ᱦᱮᱸᱜᱼᱮ ᱱᱤᱛᱚᱜ ᱛᱩᱯᱩ ᱠᱚ ᱦᱩᱭ ᱠᱟᱛᱮ ᱡᱷᱚᱛᱚ ᱜᱮ, ᱛᱩᱯᱩ ᱦᱩᱭ ᱠᱟᱱ ᱛᱟᱞᱮᱭᱟ ᱡᱷᱚᱛᱚ ᱦᱚᱲᱟᱜ ᱜᱮ᱾ ᱦᱚᱪᱪᱷᱮ ᱤᱧ ᱫᱚ ᱫᱟᱠᱟ ᱵᱟᱹᱧ ᱡᱚᱢ ᱠᱟᱫᱟ, ᱫᱟᱜ ᱢᱟᱹᱲᱤ ᱠᱟᱫᱟᱭ ᱵᱟᱵᱟ ᱟᱡ ᱴᱷᱟᱹᱠᱩᱢᱟ᱾ ᱤᱧ ᱫᱚ ᱦᱚᱪᱪᱷᱮ ᱥᱮᱱᱴᱟᱨ ᱨᱮ ᱠᱷᱤᱪᱩᱲᱤ ᱠᱤᱱ ᱟᱹᱜᱩ ᱞᱮᱫᱟ, ᱚᱱᱟᱜᱤᱧ ᱡᱚᱢ ᱞᱟᱹᱜᱤᱫ᱾ ᱛᱚ ᱤᱧ ᱫᱚ ᱫᱟᱜ ᱢᱟᱹᱲᱤ ᱵᱟᱹᱧ ᱡᱚᱢ ᱮᱫᱟ, ᱛᱚ ᱦᱚᱪᱪᱷᱮ ᱵᱟᱵᱟᱭ ᱢᱟᱸᱫᱟᱜ ᱠᱟᱱ ᱜᱮᱭᱟ᱾ ᱡᱩᱫᱤ ᱥᱮᱛᱟᱜ ᱨᱮᱞᱮ ᱯᱷᱳᱱ ᱠᱮᱭᱟ ᱠᱤᱝᱵᱟ ᱦᱚᱞᱟ ᱞᱮ ᱯᱷᱳᱱ ᱠᱮᱭᱟ ᱡᱮ ᱪᱟᱞᱟᱜ ᱠᱟᱱᱟᱞᱮ ᱢᱮᱱᱛᱮ ᱥᱮᱛᱟᱜ ᱨᱮ, ᱛᱟᱦᱚᱞᱮ ᱦᱚᱭᱛᱳ ᱨᱮᱸᱜᱮᱡ ᱫᱟᱠᱟ ᱠᱤᱧᱟᱭ᱾ ᱟᱫᱚ ᱵᱟᱞᱮ ᱯᱷᱳᱱ ᱠᱟᱫᱟ᱾ ᱦᱚᱪᱪᱷᱮ ᱱᱚᱣᱟ ᱠᱷᱤᱪᱩᱲᱤ ᱜᱤᱧ ᱡᱚᱢᱟ ᱱᱤᱛᱚᱜ, ᱫᱤᱭᱮ ᱡᱚᱢ ᱠᱟᱛᱮ ᱫᱟᱠᱟᱧ ᱪᱚᱸᱫᱟᱭᱟ, ᱛᱟᱨᱯᱚᱨᱮ ᱮᱠᱟᱞᱛᱮ ᱞᱚᱞᱚ ᱫᱟᱠᱟᱧ ᱡᱚᱢᱟ᱾ ᱠᱷᱩᱵ ᱮᱠᱴᱟ ᱫᱚ ᱤᱧ ᱫᱚ ᱵᱟᱹᱧ ᱡᱚᱢ ᱜᱮᱭᱟ ᱠᱷᱤᱪᱩᱲᱤ, ᱵᱮᱞᱮ ᱜᱮ ᱡᱟᱧ ᱡᱚᱢ ᱛᱟᱦᱮᱸᱫ᱾ ᱫᱤᱭᱮ ᱛᱮᱦᱮᱧ ᱫᱚᱧ ᱡᱚᱢᱟ, ᱢᱟᱡᱷᱮ ᱢᱚᱫᱽᱫᱷᱮ ᱡᱚᱢ ᱥᱟᱱᱟᱧᱟ, ᱡᱚᱠᱷᱚᱱᱤᱧ ᱡᱚᱢ, ᱵᱟᱠᱷᱟᱱ ᱫᱚ ᱵᱟᱹᱧ ᱡᱚᱢ ᱜᱮᱭᱟ, ᱵᱮᱥᱤᱨ ᱵᱷᱟᱜᱽ ᱜᱮ ᱵᱟᱹᱧ ᱡᱚᱢᱟ᱾ ᱡᱟᱦᱟᱸᱭ ᱜᱮᱠᱚ ᱡᱚᱢ ᱛᱟᱞᱮ ᱚᱲᱟᱜ ᱦᱚᱲ, ᱵᱮᱞᱮ ᱛᱮᱫ ᱫᱚ ᱤᱧ ᱜᱤᱧ ᱡᱚᱢᱟ, ᱵᱮᱞᱮ ᱫᱚ ᱵᱟᱠᱚ ᱡᱚᱢ ᱛᱤᱧᱟᱹ᱾ ᱩᱱᱫᱤᱱ ᱫᱚ ᱤᱧᱤᱧ ᱡᱚᱢ ᱛᱟᱦᱮᱸᱫ, ᱫᱤᱭᱮ ᱵᱟᱵᱟ ᱡᱚᱢᱮ ᱥᱮᱬᱟᱭᱮᱫᱟ, ᱟᱫᱚ ᱟᱡ ᱡᱚᱢ ᱛᱟᱭᱟᱭ᱾ ᱡᱚᱢ ᱠᱚ ᱦᱩᱭ ᱠᱟᱛᱮ ᱱᱚᱜᱼᱚᱭ ᱥᱚᱵᱽᱡᱤ ᱜᱮᱫ ᱤᱧ ᱞᱟᱜᱟᱣ ᱟᱠᱟᱱᱟ, ᱟᱨ ᱫᱟᱠᱟ ᱫᱚᱧ ᱪᱚᱸᱫᱟ ᱦᱚᱴᱚ ᱠᱟᱫᱟ᱾ ᱟᱹᱞᱩ ᱟᱨ ᱠᱟᱞᱞᱟ ᱟᱨ ᱠᱩᱸᱫᱽᱨᱤ ᱵᱷᱟᱹᱡᱤ ᱟᱨ ᱫᱟᱹᱞ ᱨᱟᱥᱮ᱾ ᱛᱮᱦᱮᱧ ᱫᱚ ᱵᱮᱥᱤ ᱠᱤᱪᱷᱩ ᱵᱟᱹᱧ ᱩᱛᱩᱭᱟ, ᱱᱚᱣᱟ ᱩᱛᱩ ᱠᱟᱛᱮ ᱜᱮ ᱡᱚᱢ ᱦᱩᱭᱩᱜᱼᱟ᱾ ᱠᱟᱞᱞᱟ ᱜᱮᱫ ᱤᱧ ᱞᱟᱜᱟᱣ ᱟᱠᱟᱱᱟ᱾ ᱱᱤᱛᱚᱜ ᱫᱚ ᱢᱚᱱᱮ ᱦᱩᱭᱩᱜ ᱠᱟᱱᱟ ᱛᱤᱱᱟᱹᱜ ᱛᱟᱲᱟᱛᱟᱲᱤ ᱫᱟᱠᱟ ᱩᱛᱩᱧ ᱤᱥᱤᱱᱟ, ᱩᱱᱟᱹᱜ ᱜᱮ ᱵᱷᱟᱜᱮ᱾ ᱢᱟᱱᱮ ᱵᱟᱵᱟᱭ ᱡᱟᱹᱯᱤᱫ ᱠᱟᱫᱟ᱾ ᱪᱮᱫ ᱤᱧ ᱞᱟᱹᱭᱟ, ᱜᱤᱫᱽᱨᱟᱹ ᱦᱟᱛᱮ ᱫᱚ ᱚᱱᱠᱟ ᱜᱮ, ᱢᱟᱱᱮ ᱟᱹᱰᱤ ᱩᱥᱛᱟᱹᱨ ᱠᱟᱹᱢᱤ, ᱠᱟᱹᱢᱤ ᱜᱤᱰᱤ ᱦᱚᱴᱚ ᱠᱟᱛᱮ ᱦᱚᱸ ᱵᱟᱵᱟ ᱴᱷᱮᱱ ᱦᱮᱡ ᱦᱩᱭᱩᱜᱼᱟ, ᱟᱨ ᱵᱟᱵᱟ ᱫᱚᱦᱚ ᱦᱚᱴᱚ ᱠᱟᱛᱮ ᱦᱚᱸ ᱠᱟᱹᱢᱤ ᱦᱩᱭᱩᱜᱼᱟ᱾ ᱢᱟᱱᱮ ᱪᱮᱫ ᱤᱧ ᱞᱟᱹᱭᱟ, ᱱᱤᱛᱚᱜ ᱫᱚ ᱢᱟᱱᱮ ᱥᱟᱱᱛᱤ ᱥᱟᱺᱦᱤᱡ ᱪᱮᱫ ᱦᱚᱸ ᱵᱟᱝ ᱜᱟᱱᱚᱜᱼᱟ᱾ ᱦᱟᱱᱛᱮ ᱫᱟᱹᱲ ᱦᱩᱭᱩᱜᱼᱟ, ᱱᱟᱛᱮ ᱫᱟᱹᱲ ᱦᱩᱭᱩᱜᱼᱟ, ᱡᱷᱚᱛᱚ ᱥᱮᱫ ᱛᱮᱜᱮ ᱥᱟᱢᱞᱟᱣ ᱦᱩᱭᱩᱜᱼᱟ᱾ ᱟᱵᱚ ᱠᱩᱲᱤ ᱦᱚᱯᱚᱱ ᱫᱚ ᱡᱷᱚᱛᱚ ᱫᱤᱠ ᱫᱤᱭᱮ ᱵᱟᱢ ᱥᱟᱢᱞᱟᱣ ᱞᱮᱠᱷᱟᱱ ᱫᱚ ᱵᱟᱝ ᱜᱟᱱᱚᱜᱼᱟ᱾ ᱛᱚ ᱱᱚᱣᱟ ᱩᱛᱩ ᱠᱚᱧ ᱜᱮᱫ ᱞᱮᱫ ᱜᱮ᱾ ᱟᱨ ᱱᱚᱛᱮ ᱨᱮᱫᱚ ᱵᱟᱵᱟ ᱟᱨ ᱵᱟᱵᱟ ᱟᱡ ᱵᱟᱵᱟ ᱠᱤᱱ ᱡᱟᱹᱯᱤᱫ ᱠᱟᱫᱟ᱾ ᱛᱤᱱ ᱜᱷᱟᱹᱲᱤᱡ ᱠᱤᱱ ᱡᱟᱹᱯᱤᱫ ᱦᱟᱛᱟᱲ ᱠᱟᱜ ᱜᱮᱭᱟ, ᱦᱟᱯᱮ ᱩᱱ ᱛᱮᱜᱮ ᱤᱥᱤᱱ ᱵᱟᱥᱟᱝ ᱦᱩᱭᱩᱜ ᱛᱤᱧᱟᱹ᱾ ᱪᱮᱫ ᱞᱮᱠᱟᱧ ᱩᱫᱽᱜᱟᱹᱨ ᱠᱟᱱᱟ, ᱫᱚᱢᱮ ᱡᱳᱨ ᱩᱫᱽᱜᱟᱹᱨ ᱟᱨ ᱥᱤᱛᱩᱝ ᱠᱟᱱᱟ ᱱᱚᱛᱮ ᱫᱚ ᱫᱚᱢᱮ᱾ ᱛᱟᱲᱟᱛᱟᱲᱤᱧ ᱪᱮᱥᱴᱟᱭᱮᱫᱟ ᱛᱟᱲᱟᱛᱟᱲᱤ ᱫᱟᱠᱟ ᱩᱛᱩᱧ ᱤᱥᱤᱱ ᱢᱟ᱾ ᱢᱤᱫᱴᱮᱱ ᱩᱛᱩ ᱫᱚ ᱦᱩᱭ ᱠᱟᱱ ᱛᱤᱧᱟᱹ, ᱟᱨ ᱵᱟᱨᱭᱟᱧ ᱩᱛᱩᱭᱟ᱾ ᱢᱤᱫᱴᱮᱱ ᱫᱚᱧ ᱪᱚᱸᱫᱟ ᱟᱠᱟᱫᱟ ᱟᱨ ᱫᱟᱠᱟ ᱥᱟᱶ ᱜᱮ ᱰᱟᱹᱞᱤᱧ ᱪᱟᱰᱚ ᱟᱠᱟᱫᱟ, ᱚᱱᱟ ᱥᱟᱶ ᱜᱮ ᱢᱟᱱᱮ ᱢᱤᱫ ᱥᱟᱶᱛᱮ ᱥᱤᱫᱽᱫᱚᱜᱼᱟ, ᱡᱟᱛᱮ ᱛᱟᱲᱟᱛᱟᱲᱤ ᱦᱩᱭᱩᱜ ᱛᱤᱧ ᱢᱟ᱾ ᱟᱨ ᱵᱟᱵᱟ ᱛᱟᱹᱠᱤᱱ ᱠᱤᱱ ᱡᱟᱹᱯᱤᱫ ᱠᱮᱫᱟ, ᱟᱞᱚᱭ ᱵᱮᱨᱮᱫ ᱠᱚᱜ ᱢᱟ, ᱵᱟᱠᱷᱟᱱ ᱵᱮᱨᱮᱫ ᱞᱮᱱᱠᱷᱟᱱ ᱫᱚ ᱛᱚ ᱮᱢᱱᱤ ᱛᱮᱜᱮ ᱩᱫᱽᱜᱟᱹᱨ ᱛᱮ ᱜᱷᱟᱢᱟ ᱜᱷᱟᱹᱢᱤ, ᱟᱨᱦᱚᱸ ᱵᱮᱨᱮᱫ ᱞᱮᱱᱠᱷᱟᱱ ᱛᱚ ᱟᱨᱦᱚᱸ ᱟᱹᱲᱤᱥ ᱜᱮ ᱵᱩᱡᱷᱟᱹᱜᱼᱟ, ᱦᱮᱢ ᱜᱮ ᱦᱩᱭᱩᱜᱼᱟ᱾ ᱟᱨ ᱡᱟᱹᱯᱤᱫ ᱠᱷᱚᱱ ᱵᱮᱨᱮᱫ ᱞᱮᱠᱷᱟᱱ ᱦᱮᱢᱚᱜ ᱜᱮᱭᱟᱹᱧ᱾ ᱟᱨ ᱛᱟᱲᱟᱛᱟᱲᱤ ᱜᱤᱧ ᱪᱮᱥᱴᱟᱭᱮᱫᱟ ᱤᱥᱤᱱ ᱦᱚᱫᱚᱜ ᱛᱤᱧ ᱢᱟ᱾ ᱫᱟᱠᱟ ᱫᱚ ᱦᱚᱪᱪᱷᱮ ᱨᱟᱪᱟ ᱨᱤᱧ ᱪᱚᱸᱫᱟ ᱟᱠᱟᱫᱟ ᱟᱨ ᱩᱛᱩ ᱫᱚ ᱚᱲᱟᱜ ᱨᱮ᱾ ᱫᱚᱢᱮ ᱥᱤᱛᱩᱝ ᱠᱟᱱᱟ, ᱯᱷᱟᱸᱠᱟ ᱨᱮ ᱤᱥᱤᱱ ᱦᱚᱸ ᱵᱟᱝ ᱜᱟᱱᱚᱜᱼᱟ᱾ ᱟᱨ ᱮᱭ ᱠᱟᱨᱚᱱ ᱛᱮ, ᱢᱟᱱᱮ, ᱛᱟᱲᱟᱛᱟᱲᱤ ᱤᱥᱤᱱᱚᱜ ᱛᱤᱧ ᱢᱟ, ᱳᱭ ᱡᱚᱱᱱᱚ ᱱᱚᱝᱠᱟ ᱵᱟᱨᱭᱟ ᱪᱩᱞᱦᱟᱹ ᱨᱤᱧ ᱫᱷᱚᱨᱟᱣ ᱠᱟᱫᱟ᱾ ᱩᱛᱩ ᱫᱚ ᱚᱲᱟᱜ ᱨᱮ ᱟᱨ ᱫᱟᱠᱟ ᱫᱚ ᱨᱟᱪᱟ ᱨᱮ᱾ ᱫᱟᱠᱟ ᱡᱟᱹᱱᱤᱡ ᱤᱥᱤᱱ ᱦᱮᱡ ᱟᱠᱟᱱ ᱛᱤᱧᱟᱹ, ᱟᱬᱜᱚᱭ ᱛᱤᱧᱟᱹᱧ᱾ ᱫᱚᱢᱮ ᱡᱳᱨ ᱩᱫᱽᱜᱟᱹᱨ ᱵᱩᱡᱷᱟᱹᱜ ᱠᱟᱱᱟ᱾